ᱥᱟᱱᱛᱟᱞᱤ NET SET, WB TET, P TET, YouTube ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱩᱲᱤ ᱠᱟᱹᱛᱷᱤᱨ ᱜᱟᱭᱟᱱ ᱨᱮᱱᱟᱜ ᱟᱠᱷᱲᱟ ᱱᱟᱢᱵᱟᱨ 32᱾ ᱱᱚᱣᱟ 32 ᱨᱮ ᱪᱮᱫ ᱢᱮᱱᱟᱜ ᱟᱠᱟᱫᱟ ᱡᱮ ᱥᱟᱥᱟᱝ ᱱᱟᱹᱭ ᱰᱷᱤᱯ ᱨᱮ ᱢᱟᱞᱟ, ᱪᱟᱸᱫᱟᱱ, ᱥᱮᱨᱢᱟ ᱫᱟᱢᱵᱟ ᱱᱟᱜᱟ ᱯᱤᱲ ᱨᱮᱱ ᱱᱟᱜᱟ ᱠᱚ᱾ ᱚᱸᱰᱮᱱᱟᱜ ᱡᱟᱦᱟᱸ ᱪᱤᱛᱟᱹᱨ ᱱᱚᱰᱮ ᱵᱚᱱ ᱯᱟᱲᱦᱟᱣᱟ᱾ ᱢᱟᱞᱟᱭ ᱢᱮᱱᱫᱟ, ᱪᱟᱸᱫᱟᱱ ᱜᱚᱜ ᱠᱟᱛᱮᱫ ᱩᱰᱩᱠ ᱮᱱᱟᱭ᱾ ᱪᱟᱸᱫᱟᱱ ᱜᱚᱜ ᱠᱟᱛᱮᱫ ᱩᱰᱩᱠ ᱮᱱᱟᱭ᱾ ᱜᱟᱛᱤᱧ ᱜᱟᱛᱤᱧ ᱫᱮ ᱵᱮᱨᱮᱫ ᱢᱮ, ᱱᱚᱜᱼᱚᱭ ᱱᱚᱣᱟ ᱥᱟᱥᱟᱝ ᱱᱟᱹᱭ ᱫᱷᱟᱨᱮ ᱞᱟᱝ ᱥᱮᱴᱮᱨᱮᱱᱟ᱾ ᱫᱮ ᱫᱟᱜ ᱧᱩᱭ ᱢᱮ ᱜᱟᱛᱤᱧ, ᱱᱚᱣᱟ ᱡᱮᱜᱮᱫ ᱡᱟᱞᱟ ᱨᱮᱱᱟᱝ ᱠᱤᱛᱟᱹ ᱠᱟᱹᱦᱰᱩᱢ ᱨᱮ ᱥᱮᱯᱮᱧ ᱟᱠᱟᱱ ᱯᱮᱨᱮᱡ ᱠᱟᱹᱦᱰᱩᱢ ᱫᱟᱜ ᱚᱱᱛᱚᱨ ᱨᱮᱱᱟᱜ ᱢᱟᱨᱥᱟᱞ ᱟᱹᱨᱥᱤ ᱨᱮ ᱞᱟᱴᱷᱟ ᱟᱠᱟᱱ ᱡᱟᱹᱛ ᱵᱮᱸᱡᱟᱜ ᱞᱟᱝ ᱟᱹᱨᱩᱵ ᱥᱤᱴᱷᱟᱹᱜᱟᱭᱟ᱾ ᱟᱹᱜᱤᱞ ᱟᱭᱳ ᱴᱷᱮᱱ ᱱᱮᱦᱚᱨ ᱟᱨᱫᱟᱥ ᱠᱟᱛᱮᱫ ᱡᱮᱜᱮᱫ ᱡᱟᱞᱟ ᱫᱚᱞᱟᱝ ᱮᱲᱮᱨ ᱜᱤᱰᱤᱭᱟ᱾ ᱥᱮᱨᱢᱟ ᱨᱮᱱᱟᱜ ᱥᱩᱠ ᱫᱮᱞᱟᱝ ᱵᱷᱩᱡᱟᱹᱵ ᱥᱟᱨ ᱡᱚᱝᱟ᱾ ᱦᱟᱭ ᱜᱟᱛᱤᱧ ᱢᱚᱱᱮ ᱞᱟᱹᱣᱠᱟᱹ ᱞᱤᱴᱟᱹᱣᱟᱜ ᱨᱮ ᱫᱮᱡ ᱠᱟᱛᱮᱫ ᱠᱷᱚᱸᱡᱟ ᱩᱨᱤᱡ ᱟᱞᱟᱝ ᱥᱟᱹᱨᱤ ᱥᱤᱵᱤᱞ ᱰᱷᱚᱸᱜᱟ᱾ ᱚᱱᱟ ᱰᱷᱚᱸᱜᱟ ᱛᱮᱞᱟᱝ ᱚᱨ ᱫᱩᱜᱩᱜᱼᱟ ᱟᱪᱚᱛ ᱥᱮᱨᱢᱟ ᱫᱷᱟᱢᱵᱟ᱾ ᱠᱩᱲᱤ ᱠᱚ ᱦᱮᱡ ᱮᱱᱟ ᱥᱮᱨᱮᱧ ᱥᱮᱨᱮᱧ᱾ ᱢᱤᱫᱴᱟᱝ ᱱᱚᱰᱮ ᱥᱮᱨᱮᱧ ᱢᱮᱱᱟᱜ ᱟᱠᱟᱫᱟ᱾ ᱪᱮᱫ ᱞᱮᱫᱟᱭ? ᱦᱚᱭ ᱞᱚᱞᱚ ᱫᱤᱱ ᱦᱚᱸ ᱥᱮᱴᱮᱨᱮᱱ, ᱥᱮᱨᱢᱟ ᱨᱤᱢᱤᱞ ᱦᱚᱭ ᱫᱚ ᱚᱴᱟᱝ ᱮᱱ᱾ ᱫᱮᱥᱮ ᱫᱮᱞᱟ ᱥᱮ ᱟᱬᱜᱚ ᱦᱤᱡᱩᱜ ᱯᱮ, ᱟᱯᱮ ᱞᱟᱹᱜᱤᱫ ᱥᱩᱱᱩᱢ ᱥᱤᱸᱫᱩᱨ, ᱟᱯᱮ ᱞᱟᱹᱜᱤᱫ ᱱᱟᱭᱱᱚᱢ ᱠᱟᱡᱚᱞ, ᱟᱯᱮ ᱞᱟᱹᱜᱤᱫ ᱛᱮᱭᱟᱨ ᱟᱠᱟᱱ ᱫᱚ᱾ ᱫᱮᱥᱮ ᱫᱮᱞᱟ ᱥᱮ ᱡᱤᱭᱚᱱ ᱫᱟᱨᱮ, ᱫᱮᱥᱮ ᱫᱮᱞᱟ ᱥᱮ ᱢᱮᱱᱟᱜ ᱯᱮ ᱠᱷᱟᱱ ᱫᱩᱠ ᱨᱟᱲᱮᱡ ᱟᱬᱜᱚ ᱦᱤᱡᱩᱜ ᱯᱮ᱾ ᱤᱱᱟᱹ ᱯᱚᱨᱮ ᱠᱚᱲᱟ ᱠᱚᱠᱚ ᱥᱮᱨᱮᱧ ᱠᱮᱫᱟ, ᱦᱮᱡ ᱮᱱᱟᱭ ᱥᱮᱨᱮᱧ, ᱦᱮᱡ ᱮᱱᱟᱭ ᱥᱮᱨᱮᱧ, ᱱᱟᱹᱭ ᱛᱟᱞᱟᱨᱮ ᱫᱟᱜ ᱫᱚ ᱨᱟᱱᱤ, ᱜᱟᱰᱟ ᱰᱷᱤᱯ ᱨᱮ ᱞᱟᱲᱠᱟ ᱦᱟᱥᱟ, ᱱᱟᱞᱚᱢ ᱜᱤᱰᱤ ᱥᱩᱱᱩᱢ ᱥᱟᱥᱟᱝ ᱫᱚ᱾ ᱛᱟᱯᱚᱨᱮ ᱪᱮᱫ ᱞᱮᱫᱟᱭ? ᱮᱭᱟᱭ ᱫᱚᱨᱭᱟ ᱥᱤᱭᱟᱹᱲᱟ ᱨᱮ, ᱜᱟᱰᱟ ᱰᱷᱤᱯ ᱨᱮ ᱥᱟᱹᱨᱤ ᱥᱤᱠᱤᱭᱚᱢ, ᱥᱟᱹᱨᱤ ᱥᱤᱠᱤᱭᱚᱢ ᱵᱩᱸᱫᱟᱹ ᱥᱟᱹᱠᱷᱤᱭᱮᱢ᱾ ᱜᱟᱰᱟ ᱰᱷᱤᱯ ᱨᱮ ᱮᱛᱟᱝ ᱜᱤᱛᱤᱞ, ᱮᱛᱟᱝ ᱜᱤᱛᱤᱞ ᱥᱮᱯᱮᱧ ᱠᱟᱛᱮᱫ ᱵᱮᱱᱟᱣᱟᱭ ᱪᱩᱲᱟᱹ ᱥᱟᱨᱟ ᱫᱚ᱾ ᱛᱟᱯᱚᱨᱮ ᱪᱟᱞᱟᱣ ᱮᱱᱟ ᱠᱚ᱾ ᱛᱟᱯᱚᱨᱮ ᱢᱟᱞᱟ ᱪᱮᱫ ᱮ ᱢᱮᱱᱮᱫ ᱠᱟᱱᱟ? ᱵᱮᱨᱮᱫ ᱮᱱᱟᱭ, ᱠᱩᱠᱢᱩ ᱛᱮ ᱵᱷᱮᱵᱽᱱᱟᱭᱮᱱ ᱞᱮᱠᱟᱭ ᱟᱹᱭᱠᱟᱹᱣ ᱠᱮᱜᱼᱟ᱾ ᱩᱠᱩᱨ ᱚᱠᱚᱭ ᱚᱠᱟᱭᱮᱱᱟᱢ? ᱞᱟᱹᱭ ᱟᱹᱫᱤᱧᱟᱭ ᱮᱭᱟᱭ ᱫᱚᱨᱭᱟ ᱥᱤᱭᱟᱹᱲᱟ ᱨᱮ ᱮᱛᱟᱝ ᱜᱤᱛᱤᱞ ᱢᱮᱱᱟᱜᱼᱟ᱾ ᱚᱱᱟ ᱮᱛᱟᱝ ᱜᱤᱛᱤᱞ ᱥᱮᱯᱮᱧ ᱨᱟᱠᱟᱵ ᱠᱟᱛᱮᱫ ᱵᱮᱱᱟᱣ ᱢᱮ ᱪᱩᱲᱟᱹ ᱥᱟᱨᱟ ᱟᱭᱩᱡ ᱧᱩᱛᱩᱢ ᱛᱮ᱾ ᱧᱟᱯᱟᱢ ᱜᱮᱭᱟᱵᱤᱱ ᱢᱤᱨᱩ ᱜᱷᱟᱹᱴᱤ ᱜᱷᱟᱴ ᱨᱮ, ᱫᱟᱹᱦᱲᱤ ᱞᱩᱜᱽᱲᱤ ᱨᱮ ᱛᱮᱭ ᱯᱚᱴᱚᱢ ᱦᱚᱴᱚ ᱠᱟᱭᱟ᱾ ᱞᱤᱴᱟᱹ ᱟᱢᱟᱜ ᱟᱥᱨᱟ ᱨᱤᱧ ᱵᱟᱹᱜᱤᱭᱟᱭ ᱠᱟᱱᱟ, ᱪᱤᱞᱤ ᱦᱚᱸ ᱟᱞᱚ ᱠᱚ ᱡᱟᱦᱟᱸ ᱪᱤᱠᱟᱹᱭᱮ ᱢᱟ᱾ ᱡᱟᱦᱮᱨ ᱟᱭᱳ, ᱱᱚᱣᱟ ᱦᱟᱥᱟ ᱫᱷᱩᱲᱤ ᱨᱮ ᱦᱚᱲᱢᱚ ᱡᱤᱣᱤ ᱠᱚᱴᱟ ᱠᱟᱛᱮᱫ ᱨᱮᱦᱚᱸ ᱧᱟᱯᱟᱢ ᱠᱟᱹᱞᱤᱧ ᱢᱮ ᱵᱟᱲᱮ᱾ ᱢᱟᱞᱟ ᱪᱟᱞᱟᱣ ᱮᱱᱟᱭ᱾ ᱛᱟᱯᱚᱨᱮ ᱱᱚᱰᱮ ᱞᱮᱫᱟᱭ ᱱᱟᱜᱟ ᱢᱟᱹᱡᱷᱤ ᱥᱟᱶᱛᱮ ᱱᱟᱜᱟ ᱠᱚ ᱚᱠᱚᱭ ᱚᱠᱚᱭ ᱪᱮᱫ ᱮ ᱪᱤᱠᱟᱹᱭᱮᱱᱟ, ᱯᱚᱴᱚᱢ ᱠᱚ ᱚᱪᱚᱜᱟ᱾ ᱚ, ᱢᱟᱱᱣᱟ ᱠᱟᱱᱟᱭ, ᱪᱤᱞᱤ ᱠᱚ ᱪᱤᱠᱟᱹ ᱠᱮᱫᱮᱭᱟ? ᱱᱚᱣᱟ ᱠᱚᱨᱮ ᱢᱟ ᱪᱤᱞᱤᱣᱟᱜ ᱦᱚᱸ ᱛᱚ ᱯᱟᱸᱡᱟ ᱵᱟᱹᱱᱩᱜ ᱟᱱᱟᱝ᱾ ᱩᱦ, ᱱᱚᱣᱟ ᱛᱚᱨᱟ ᱱᱚᱰᱮ ᱢᱤᱫᱴᱟᱝ ᱯᱟᱸᱡᱟ ᱴᱷᱤᱠ ᱴᱷᱤᱠ ᱟᱹᱱᱤᱡ ᱜᱟᱛᱮᱭᱟᱜ ᱯᱟᱸᱡᱟ ᱠᱟᱱ ᱜᱮᱭᱟ᱾ ᱦᱟᱯᱮᱥᱤᱧ ᱛᱩᱱᱩᱢ ᱞᱮᱜᱮ᱾ ᱛᱩᱱᱩᱢᱮᱭᱟᱭ, ᱵᱟᱝᱟ, ᱵᱟᱭ ᱟᱸᱡᱮᱫ ᱟᱠᱟᱱᱟ᱾ ᱱᱟᱜᱟ ᱪᱮᱞᱟ ᱠᱚ, ᱦᱟᱯᱮ ᱨᱟᱱ ᱤᱧ ᱤᱨᱪᱤ ᱟᱭ ᱨᱮᱜᱮ᱾ ᱤᱨᱪᱤ ᱟᱫᱮᱭᱟᱭ, ᱵᱟᱭ ᱪᱤᱠᱟᱹᱜᱼᱟ, ᱫᱮᱞᱟ ᱵᱚᱱ ᱪᱟᱞᱟᱜ ᱢᱮᱱᱟ ᱠᱚ᱾ ᱪᱟᱸᱫᱟᱱ, ᱳᱦ, ᱟᱹᱜᱤᱞ ᱥᱟᱠᱮᱛ ᱪᱮᱫ ᱠᱟᱹᱭ ᱨᱮᱱᱟᱝ ᱠᱩᱲᱟᱹᱭ ᱮᱢ ᱮᱢᱟ ᱫᱤᱧᱟ᱾ ᱳᱦ, ᱡᱩᱨᱤ ᱜᱟᱛᱮ ᱫᱚ ᱛᱟᱞᱟᱝ ᱡᱤᱣᱤ ᱵᱮᱲᱟ ᱢᱚᱱᱮ ᱛᱮᱞᱟᱝ ᱦᱚᱞᱚᱝ ᱜᱩᱸᱰᱟᱹ ᱦᱩᱥᱤᱫ ᱮᱭᱟ ᱞᱟᱝ ᱟᱹᱠᱤᱞ ᱦᱩᱥᱤᱫ ᱦᱩᱥᱛᱮ ᱡᱷᱟᱲᱭᱟᱞᱟᱝ ᱫᱷᱚᱨᱚᱢ ᱡᱷᱟᱨᱱᱤ ᱛᱮ, ᱥᱤᱥᱤᱨ ᱡᱟᱹᱱᱤᱡ ᱥᱤᱨᱡᱚᱱ ᱫᱚ ᱛᱟᱵᱮᱨ ᱛᱟᱵᱮᱨ ᱛᱮᱭ ᱪᱟᱞᱟᱣ ᱮᱱᱟ᱾ ᱤᱱᱟᱹ ᱯᱚᱨᱮ ᱱᱚᱰᱮ ᱫᱚ ᱛᱟᱨᱯᱚᱨᱮ ᱢᱮᱱᱟᱜ ᱟᱠᱟᱫᱟ ᱯᱚᱨᱮᱨ ᱟᱠᱷᱲᱟ, 33 ᱟᱠᱷᱲᱟ, ᱢᱮᱱᱫᱚ 33 ᱱᱟᱢᱵᱟᱨ ᱟᱠᱷᱲᱟ ᱡᱟᱦᱟᱸ ᱢᱮᱱᱟᱜ ᱟᱠᱟᱫᱟ, ᱛᱟᱨᱯᱚᱨᱮ ᱨᱮᱱᱟᱜ ᱟᱠᱷᱲᱟ᱾ ᱛᱟᱨᱯᱚᱨᱮ ᱟᱠᱷᱲᱟ ᱨᱮᱵᱚᱱ ᱧᱮᱞᱟ ᱡᱮ ᱪᱮᱫ ᱢᱮᱱᱟᱜ ᱟᱠᱟᱫᱟ, ᱪᱟᱸᱫᱟᱱᱟᱜ ᱠᱟᱹᱦᱤᱥ ᱢᱚᱱᱮᱨᱮ ᱢᱤᱦᱤᱨ᱾ ᱦᱮᱸ ᱥᱮ, ᱪᱟᱸᱫᱟᱱᱟᱜ ᱠᱟᱹᱦᱤᱥ ᱢᱚᱱᱮᱨᱮ ᱢᱤᱦᱤᱨ᱾ ᱱᱚᱰᱮ ᱫᱚ ᱢᱮᱱᱟᱜ ᱟᱠᱟᱫᱟ, ᱢᱤᱦᱤᱨ ᱪᱮᱫ ᱮ ᱢᱮᱱᱮᱫ ᱠᱟᱱᱟ? ᱮᱠᱞᱟ ᱨᱮ ᱡᱟᱵ ᱱᱚᱣᱟ ᱵᱩᱨᱩᱢ ᱦᱮᱡ ᱞᱮᱱᱠᱷᱟᱱ ᱪᱮᱬᱮ ᱠᱚᱣᱟᱜ ᱪᱚᱦᱚᱲ ᱛᱮ, ᱠᱩᱞ ᱵᱟᱱᱟ ᱥᱟᱞ ᱥᱟᱨᱚᱢ ᱠᱚᱣᱟᱜ ᱥᱟᱦᱮᱫ ᱛᱮ ᱜᱚᱴᱟ ᱯᱟᱲᱟ ᱟᱸᱫᱳᱲ ᱠᱚᱜᱼᱟ ᱛᱟᱦᱮᱸᱱ᱾ ᱤᱠᱷᱟᱹᱱ ᱡᱟᱦᱟᱸ ᱛᱤᱱ ᱫᱤᱱ ᱠᱷᱚᱱ ᱱᱚᱣᱟ ᱫᱤᱥᱚᱢ ᱨᱮᱱᱟᱜ ᱦᱚᱲᱢᱚ ᱡᱤᱣᱤ ᱨᱮ ᱦᱤᱥᱠᱟᱹ ᱦᱩᱞᱟᱹᱝ ᱞᱟᱜᱟᱣ ᱮᱱᱟ, ᱤᱱ ᱦᱤᱞᱳᱜ ᱠᱷᱚᱱ ᱫᱚ ᱪᱤᱞᱤᱭᱟᱜ ᱦᱚᱸ ᱥᱟᱲᱟ ᱥᱚᱵᱚᱫ ᱦᱚᱸ ᱵᱟᱝ ᱟᱸᱡᱚᱢᱚᱜ ᱠᱟᱱᱟ᱾ ᱦᱟᱯᱮ ᱱᱚᱣᱟ ᱫᱟᱨᱮ ᱵᱩᱴᱟᱹ ᱨᱮ ᱫᱩᱲᱩᱵ ᱠᱟᱛᱮᱧ ᱟᱸᱡᱚᱢᱟᱱ ᱨᱮᱜᱮ᱾ ᱫᱩᱲᱩᱵ ᱮᱱᱟᱭ᱾ ᱤᱭᱚ, ᱱᱚᱣᱟ ᱵᱤᱨ ᱛᱟᱞᱟᱨᱮ ᱪᱤᱞᱤᱭ ᱪᱤᱠᱟᱹᱭᱮᱱᱟ? ᱦᱟᱯᱮ ᱥᱮᱧ ᱧᱮᱞᱮ ᱞᱮᱜᱮ᱾ ᱛᱟᱯᱚᱨᱮ ᱪᱟᱸᱫᱟᱱ ᱛᱟᱵᱮᱨ ᱛᱟᱵᱮᱨ ᱛᱮ ᱦᱮᱡ ᱮᱱᱟ᱾ ᱟᱭᱩ, ᱟᱭᱩ, ᱟᱹᱠᱤᱞ ᱥᱟᱠᱮᱛ, ᱪᱮᱫ ᱠᱟᱹᱭ ᱟᱨ ᱥᱟᱥᱮᱛ ᱮᱢ ᱮᱢᱟᱹᱧ ᱠᱟᱱᱟ? ᱩᱦᱩ᱾ ᱵᱮᱦᱩᱥ ᱨᱟᱹᱥᱠᱟᱹ ᱨᱮᱱᱟᱝ ᱫᱩᱞᱟᱹᱲ ᱜᱷᱟᱥ ᱰᱷᱚᱸᱜᱟ ᱨᱮ ᱫᱮᱡ ᱠᱟᱛᱮᱫ ᱯᱟᱹᱛᱱᱤ ᱯᱟᱛᱟᱞ ᱵᱟᱹᱲᱤ ᱛᱮ ᱦᱮᱞᱠᱟᱵ ᱦᱮᱞᱠᱟᱵ ᱛᱮ ᱦᱮᱞᱠᱟᱵ ᱯᱟᱨᱚᱢ ᱪᱟᱞᱟᱜ ᱠᱟᱱ ᱛᱟᱦᱮᱸ ᱠᱟᱱᱟᱹᱧ᱾ ᱤᱠᱷᱟᱹᱱ ᱚᱱᱟ ᱦᱚᱸ ᱵᱟᱝ ᱜᱟᱱ ᱞᱮᱱᱟ᱾ ᱩᱦᱩ᱾ ᱤᱱᱟᱹ ᱯᱚᱨᱮ ᱢᱤᱦᱤᱨ ᱞᱮ ᱪᱟᱸᱫᱟᱱ ᱥᱟᱵ ᱠᱟᱛᱮᱫ, ᱤᱭᱟᱹ ᱵᱟᱹᱵᱩ ᱪᱟᱸᱫᱟᱱ, ᱪᱮᱫ ᱨᱮᱢ ᱪᱤᱠᱟᱹᱭᱮᱱᱟ? ᱞᱟᱹᱭ ᱢᱮ᱾ ᱪᱟᱸᱫᱟᱱᱮ ᱢᱮᱱᱫᱟ, ᱚᱠᱚᱭ ᱜᱚᱢᱠᱮ ᱢᱤᱦᱤᱨ, ᱟᱢ ᱴᱷᱮᱱ ᱤᱧ ᱱᱮᱦᱚᱨ ᱟᱨᱫᱟᱥᱮᱭᱟ, ᱢᱤᱞᱚᱱ ᱫᱟᱨᱦᱟ ᱫᱟᱜ ᱨᱮ ᱵᱚᱦᱟᱵ ᱟᱠᱟᱱ ᱞᱟᱹᱣᱠᱟᱹ ᱚᱣᱟᱨ ᱟᱹᱜᱩ ᱞᱟᱹᱜᱤᱫ ᱟᱢᱟᱜ ᱥᱚᱦᱚᱫ ᱫᱟᱲᱮᱧ ᱧᱟᱢ ᱠᱟᱱᱟ᱾ ᱟᱥᱚᱜ ᱠᱟᱹᱱᱟᱹᱧ ᱥᱚᱦᱚᱫᱤᱧ ᱜᱮᱭᱟᱢ ᱵᱟᱲᱮ᱾ ᱢᱤᱦᱤᱨᱮ ᱢᱮᱱᱫᱟ, ᱵᱟᱹᱵᱩ ᱪᱟᱸᱫᱟᱱ, ᱟᱞᱚᱢ ᱟᱹᱴᱩᱯᱟᱹᱴᱩᱜᱼᱟ᱾ ᱫᱮᱞᱟᱝ ᱟᱹᱵᱤᱱᱟᱜ ᱥᱟᱱᱟ ᱯᱮᱨᱮᱡ ᱟᱥᱤᱧ ᱢᱮᱴᱟᱣᱟ᱾ ᱫᱮᱞᱟᱝ ᱱᱟᱜᱟ ᱯᱤᱲ ᱢᱟᱹᱡᱷᱤ ᱚᱲᱟᱜ ᱪᱟᱞᱟᱣ ᱠᱟᱛᱮᱫ ᱟᱞᱟᱝᱟᱜ ᱵᱩᱨᱩ ᱞᱟᱝ ᱫᱩᱠ ᱞᱟᱝ ᱞᱟᱲᱟ ᱫᱩᱜᱟ᱾ ᱱᱟᱜᱟ ᱢᱟᱹᱡᱷᱤ ᱟᱹᱰᱤ ᱵᱩᱡᱷᱟᱹᱱᱛᱟ ᱱᱟᱜᱟ ᱠᱟᱱᱟᱭ᱾ ᱱᱤᱥᱪᱤᱛ ᱟᱞᱟᱝᱟᱜ ᱫᱩᱠ ᱟᱸᱡᱚᱢ ᱠᱟᱛᱮ ᱫᱩᱠ ᱠᱚᱭᱲᱟ ᱧᱩᱛᱟᱹᱛ ᱦᱚᱲᱢᱚᱭ ᱨᱟᱲᱟᱫᱩᱜᱟ᱾ ᱤᱱᱟᱹ ᱯᱚᱨᱮ ᱪᱟᱸᱫᱟᱱᱮ ᱢᱮᱱᱮᱫ ᱠᱟᱱᱟ, ᱪᱟᱸᱫᱟᱱ, ᱫᱟᱫᱟ ᱢᱤᱦᱤᱨ, ᱟᱢᱵᱟᱵᱟᱹᱥᱭᱟᱹ ᱧᱩᱛᱟᱹᱛ ᱥᱮᱨᱢᱟ ᱨᱮᱠᱤ ᱛᱮᱨᱫᱮᱡ ᱮ ᱢᱟᱨᱥᱟᱞᱟ? ᱵᱟᱝ, ᱵᱟᱝ, ᱟᱨ ᱱᱚᱣᱟ ᱨᱚᱦᱚᱲ ᱵᱤᱨ ᱨᱮ ᱠᱤ ᱠᱩᱭᱞᱤ ᱪᱮᱬᱮᱭ ᱠᱩᱦᱩᱭᱟ ᱥᱮ ᱨᱚᱦᱚᱲ ᱜᱟᱰᱟ ᱨᱮ ᱫᱟᱜ ᱥᱟᱨᱥᱟᱜᱼᱟ? ᱫᱟᱜ ᱥᱟᱨᱥᱟᱜᱼᱟ᱾ ᱢᱤᱦᱤᱨᱮ ᱢᱮᱱᱫᱟ, ᱵᱟᱹᱵᱩ ᱪᱟᱸᱫᱟᱱ, ᱵᱮᱨ ᱫᱚ ᱢᱤᱫᱴᱟᱝ ᱪᱮᱬᱮᱭᱟᱜ ᱧᱩᱛᱩᱢ ᱠᱟᱱᱟ᱾ ᱧᱩᱛᱩᱢ ᱠᱟᱱᱟ, ᱡᱟᱦᱟᱸᱭᱟᱜ ᱢᱤᱫᱴᱟᱝ ᱯᱷᱟᱹᱠᱲᱟᱹᱜ ᱯᱩᱸᱰ ᱟᱨ ᱢᱤᱫᱴᱟᱝ ᱯᱷᱟᱹᱠᱲᱟᱹᱜ ᱦᱮᱸᱫᱮᱭᱟ᱾ ᱦᱮᱸᱫᱮ ᱯᱷᱟᱹᱠᱲᱟᱹᱜ ᱫᱚ ᱧᱤᱫᱟᱹ ᱠᱚ ᱢᱮᱛᱟᱜᱼᱟ᱾ ᱯᱩᱸᱰ ᱯᱷᱟᱹᱠᱲᱟᱹᱜ ᱫᱚ ᱥᱤᱧ ᱠᱚ ᱢᱮᱛᱟᱜᱼᱟ᱾ ᱡᱟᱦᱟᱸᱭ ᱠᱤ ᱢᱤᱫ ᱜᱷᱟᱹᱲᱤᱡ ᱛᱮ ᱟᱡᱟᱜ ᱨᱩᱯ ᱮ ᱯᱷᱮᱨᱟᱣᱟ᱾ ᱨᱩᱯ ᱮ ᱯᱷᱮᱨᱟᱣᱟ᱾ ᱚᱱᱠᱟᱜᱮ ᱱᱚᱣᱟ ᱫᱩᱠ ᱥᱩᱠ ᱫᱚ ᱢᱤᱫᱴᱤᱡ ᱪᱮᱬᱮ ᱞᱮᱠᱟᱜᱮ᱾ ᱫᱩᱠ ᱛᱟᱦᱮᱸ ᱞᱮᱱ ᱮᱱᱟᱝ ᱜᱮ ᱥᱩᱠ ᱫᱚ ᱧᱟᱢᱚᱜᱼᱟ᱾ ᱱᱚᱣᱟ ᱫᱩᱠ ᱜᱟᱰᱟ ᱨᱮ ᱡᱟᱦᱟᱸ ᱦᱩᱭᱩᱜᱟᱜ ᱢᱮᱱᱟᱜᱼᱟ, ᱚᱱᱟ ᱫᱚ ᱦᱩᱭᱩᱜ ᱜᱮᱭᱟ᱾ ᱚᱱᱟ ᱵᱟᱝ ᱟᱹᱠᱩᱛ ᱠᱟᱛᱮ ᱫᱮᱞᱟᱝ ᱱᱟᱜᱟ ᱯᱤᱲ ᱜᱮ ᱱᱟᱜᱟ ᱢᱟᱹᱡᱷᱤ ᱴᱷᱮᱱ ᱱᱮᱦᱚᱨ ᱟᱨᱫᱟᱥ ᱟᱛᱮᱫ ᱢᱤᱫᱴᱟᱝ ᱴᱤᱰᱟᱹᱜ ᱴᱷᱟᱶ ᱞᱟᱝ ᱠᱚᱭᱟ᱾ ᱪᱟᱸᱫᱟᱱ, ᱦᱳᱭ ᱫᱮᱞᱟᱝ, ᱢᱤᱦᱤᱨ ᱫᱮᱞᱟᱝ᱾ ᱟᱫᱚ ᱠᱤᱱ ᱪᱟᱞᱟᱣ ᱮᱱᱟ᱾ ᱛᱚ ᱱᱚᱰᱮ ᱛᱟᱦᱮᱸ ᱠᱟᱱᱟ ᱡᱮ ᱱᱚᱣᱟ ᱡᱟᱦᱟᱸ ᱵᱟᱨᱭᱟ ᱟᱠᱷᱲᱟ, 32 ᱟᱨ 33 ᱱᱟᱢᱵᱟᱨ ᱟᱠᱷᱲᱟ, ᱱᱚᱰᱮ ᱡᱟᱦᱟᱸ ᱜᱟᱞᱢᱟᱨᱟᱣ ᱦᱩᱭᱱᱟ, ᱛᱟᱨ ᱢᱚᱫᱽᱫᱷᱮ ᱱᱚᱰᱮ ᱢᱤᱫᱴᱟᱝ ᱠᱟᱛᱷᱟ ᱢᱮᱱᱟᱜᱼᱟ, ᱡᱟᱦᱟᱸ ᱞᱟᱭᱤᱱ ᱛᱩᱞᱮ ᱡᱟ ᱠᱩᱠᱞᱤ ᱦᱮᱡ ᱮᱱᱟ, ᱟᱹᱰᱤ ᱤᱢᱯᱚᱨᱴᱮᱱᱴ ᱠᱟᱱᱟ᱾ ᱱᱚᱰᱮ ᱡᱟᱦᱟᱸ ᱪᱟᱸᱫᱟᱱᱟᱜ ᱠᱟᱛᱷᱟ, ᱚᱸᱰᱮ ᱪᱮᱫ ᱵᱚᱱ ᱧᱮᱞ ᱮᱫᱟ, ᱫᱟᱫᱟ ᱢᱤᱦᱤᱨ ᱟᱨ ᱢᱤᱦᱤᱨ ᱥᱟᱶ ᱡᱟᱦᱟᱸ ᱜᱟᱞᱢᱟᱨᱟᱣ ᱠᱟᱱᱟ, ᱦᱚᱸᱜᱼᱚ ᱱᱟ ᱠᱟᱛᱷᱟ ᱫᱚ ᱠᱤᱱᱛᱩ ᱟᱹᱰᱤ ᱤᱢᱯᱚᱨᱴᱮᱱᱴ ᱞᱟᱭᱤᱱ ᱠᱟᱱᱟ᱾ ᱱᱚᱣᱟ ᱠᱟᱛᱷᱟ ᱠᱩᱠᱞᱤ ᱦᱮᱡ ᱫᱟᱲᱮᱭᱟᱜᱼᱟ ᱱᱮᱴ ᱥᱮᱴ ᱨᱮ, ᱵᱟᱝ ᱮᱢᱱᱤ ᱡᱟᱦᱟᱸ ᱞᱟᱭᱤᱱ ᱛᱩᱞᱮ ᱠᱩᱠᱞᱤ ᱠᱚ ᱮᱢᱟ, ᱱᱚᱰᱮ ᱠᱷᱚᱱᱟᱜ ᱚᱱᱟ ᱞᱟᱭᱤᱱ ᱫᱚ ᱟᱹᱰᱤ ᱤᱢᱯᱚᱨᱴᱮᱱᱴ ᱞᱟᱭᱤᱱ ᱠᱟᱱᱟ᱾ ᱛᱚ ᱱᱚᱰᱮ ᱡᱟᱦᱟᱸ 33 ᱱᱟᱢᱵᱟᱨ ᱨᱮ ᱪᱮᱫ ᱵᱚᱱ ᱧᱮᱞ ᱠᱟᱫᱟ, ᱪᱟᱸᱫᱟᱱ ᱫᱚ ᱪᱟᱵᱮ ᱛᱟᱵᱮ ᱛᱮ ᱦᱤᱡᱩᱜ ᱠᱟᱱᱟᱭ᱾ ᱛᱚ ᱢᱟᱞᱟ ᱫᱚ ᱠᱤᱱᱛᱩ ᱚᱸᱰᱮ ᱠᱷᱚᱱᱮ ᱫᱚᱦᱚ ᱠᱟᱛᱮ ᱵᱟᱹᱜᱤ ᱠᱟᱛᱮ ᱫᱟᱹᱲ ᱠᱟᱫᱟ᱾ ᱮᱨᱯᱚᱨ ᱚᱠᱟᱛᱮ ᱪᱟᱞᱟᱣ ᱠᱟᱱᱟᱭ, ᱠᱤᱱᱛᱩ ᱱᱚᱰᱮ ᱪᱟᱸᱫᱟᱱᱟᱜ ᱢᱚᱱᱮᱨᱮ ᱢᱟᱞᱟᱣᱟᱜ ᱡᱟᱦᱟᱸ ᱫᱩᱞᱟᱹᱲ ᱨᱮᱱᱟᱜ ᱥᱟᱹᱜᱟᱹᱭ, ᱥᱤᱠᱲᱤ ᱩᱭᱦᱟᱹᱨ ᱠᱟᱛᱮᱫ ᱥᱮ ᱢᱚᱱᱮ ᱠᱟᱛᱮᱫ ᱮ ᱢᱚᱱᱮ ᱞᱮᱫᱮᱭᱟ, ᱢᱮᱱᱠᱷᱟᱱ ᱱᱚᱰᱮ ᱫᱚ ᱫᱟᱹᱲ ᱵᱟᱹᱜᱤ ᱠᱟᱛᱮᱫ ᱚᱱᱠᱟ ᱫᱚ ᱪᱚᱸᱫᱟᱱᱟᱜ ᱢᱚᱱᱮ ᱫᱚ ᱠᱤᱱᱛᱩ ᱯᱟᱞᱴᱟᱣ ᱟᱠᱟᱱᱟ᱾ ᱠᱟᱹᱦᱤᱥᱚᱜ ᱠᱟᱱᱟ ᱢᱚᱱᱮ ᱨᱮ ᱡᱮ ᱢᱟᱞᱟ ᱫᱚ ᱤᱧ ᱥᱟᱶᱛᱮ ᱱᱚᱣᱟ ᱫᱚ ᱠᱟᱹᱴᱤᱡ ᱟᱹᱰᱤ ᱵᱮᱵᱟᱹᱲᱤᱡ ᱮ ᱠᱟᱹᱢᱤ ᱠᱮᱫᱟ, ᱤᱧ ᱵᱟᱹᱜᱤ ᱠᱟᱛᱮ ᱮ ᱧᱤᱨ ᱟᱠᱟᱱᱟ᱾ ᱟᱨ ᱤᱱᱟᱹ ᱢᱟᱲᱟᱝ ᱨᱮᱱᱟᱜ ᱡᱟᱦᱟᱸ ᱵᱚᱱ ᱧᱮᱞ ᱠᱮᱫᱟ ᱡᱮ 32 ᱱᱟᱢᱵᱟᱨ ᱡᱟᱦᱟᱸ ᱟᱠᱷᱲᱟ, ᱱᱚᱣᱟ ᱨᱮᱫᱚ ᱚᱱᱠᱟᱱᱟᱜ ᱞᱟᱭᱤᱱ ᱛᱩᱞᱟᱹ ᱯᱨᱚᱥᱱᱚ ᱫᱚ ᱱᱚᱰᱮ ᱵᱟᱝ ᱧᱮᱞ ᱧᱟᱢᱚᱜ ᱠᱟᱱᱟ᱾ ᱛᱚ ᱢᱟ ᱮᱱᱠᱷᱟᱱ ᱛᱮᱦᱮᱧᱟᱜ ᱱᱚᱣᱟ ᱜᱟᱞᱢᱟᱨᱟᱣ ᱫᱚ ᱱᱚᱰᱮ ᱜᱤᱧ ᱢᱩᱪᱟᱹᱫ ᱮᱫᱟ᱾ ᱛᱟᱭᱚᱢ ᱫᱟᱨᱟᱢ ᱟᱨᱚ ᱵᱚᱱ ᱜᱟᱞᱢᱟᱨᱟᱣᱟ᱾